ᱥᱟᱱᱟᱢ ᱜᱟᱛᱮ ᱵᱚᱭᱦᱟ ᱠᱚᱜᱮ᱾ ᱟᱨ ᱱᱚᱜᱼᱚᱭ ᱱᱤᱛᱚᱜ ᱫᱟᱠᱟ ᱠᱚ ᱡᱚᱢ ᱦᱩᱭᱱᱟ, ᱡᱚᱢ ᱵᱟᱲᱟ ᱠᱟᱛᱮ ᱠᱤᱪᱷᱩ ᱠᱷᱚᱱ ᱞᱟᱦᱟᱨᱮ ᱡᱚᱢ ᱵᱟᱲᱟ ᱦᱩᱭᱱᱟ᱾ ᱟᱨ ᱱᱚᱜᱼᱚᱭ ᱱᱤᱛᱚᱜ ᱦᱟᱲᱟᱢᱵᱟ ᱥᱴᱩᱰᱤᱭᱳ, ᱧᱩᱛᱩᱢᱟᱱ ᱟᱨᱠᱤ ᱦᱟᱲᱟᱢᱵᱟ ᱥᱴᱩᱰᱤᱭᱳ ᱪᱟᱞᱟᱜ ᱞᱟᱹᱜᱤᱫ ᱟᱹᱞᱤᱧ᱾ ᱵᱟᱝ ᱜᱚ, ᱚᱱᱟ ᱛᱟᱭ ᱧᱩᱛᱩᱢ ᱜᱮᱛᱚ? ᱦᱳᱭ, ᱦᱟᱲᱟᱢᱵᱟ ᱥᱴᱩᱰᱤᱭᱳ ᱪᱟᱞᱟᱜ ᱞᱟᱹᱜᱤᱫ ᱟᱹᱞᱤᱧ᱾ ᱛᱚ ᱩᱱᱤᱜᱮ ᱟᱹᱞᱤᱧᱟᱜ ᱵᱟᱯᱞᱟ ᱵᱷᱤᱰᱤᱭᱳᱭ ᱢᱟᱱᱮ ᱠᱚᱨᱟᱣ ᱞᱮᱫ ᱛᱟᱦᱮᱸᱜᱼᱟ᱾ ᱛᱚ ᱩᱱᱤ ᱴᱷᱮᱱ ᱜᱮ ᱛᱮᱦᱮᱧ ᱧᱟᱯᱟᱢᱚᱜ ᱞᱤᱧ ᱪᱟᱞᱟᱜ ᱠᱟᱱᱟ᱾ ᱛᱚ ᱪᱚᱞᱚ ᱩᱱᱤ ᱥᱟᱝ ᱟᱯᱮ ᱧᱟᱯᱟᱢ ᱦᱚᱪᱚ ᱯᱮᱭᱟᱹᱧ ᱤᱧᱟᱹᱜ ᱵᱞᱚᱜ ᱪᱮᱱᱮᱞ ᱨᱮ᱾ ᱛᱚ ᱮᱱᱠᱷᱟᱱ ᱪᱚᱞᱚ ᱥᱟᱯᱲᱟᱣ ᱛᱟᱦᱮᱱ ᱯᱮ᱾ ᱛᱚ ᱱᱚᱜᱼᱚᱭ ᱱᱤᱛᱚᱜ ᱠᱤᱪᱷᱩ ᱠᱷᱚᱱ ᱯᱚᱨ ᱠᱷᱟᱱ ᱜᱮ ᱱᱟᱜ ᱞᱤᱧ ᱩᱰᱩᱠᱚᱜᱼᱟ, ᱤᱧ ᱯᱩᱨᱟᱹᱯᱩᱨᱤᱧ ᱨᱮᱰᱤ ᱠᱟᱱᱟ᱾ ᱛᱚ ᱧᱩᱛᱩᱜᱼᱟ ᱥᱮ ᱪᱮᱫ ᱱᱟᱦᱟᱜ, ᱛᱤᱱ ᱞᱤᱧ ᱛᱤᱭᱳᱜᱮᱜᱼᱟ᱾ ᱛᱚ ᱫᱮᱠᱷᱟ ᱡᱟᱠ᱾ ᱛᱚ ᱚᱸᱰᱮ ᱪᱟᱞᱟᱣ ᱠᱟᱛᱮ ᱜᱮ, ᱛᱤᱱᱟᱹᱜ ᱡᱷᱟᱹᱞᱟ ᱛᱟᱣ? 1 ᱜᱷᱚᱱᱴᱟ ᱢᱟ ᱞᱟᱜᱟᱜ ᱜᱮᱭᱟ ᱯᱨᱟᱭ᱾ ᱟᱹᱰᱤ ᱢᱟᱲᱟᱝ ᱨᱮ ᱪᱟᱞᱟᱣ ᱦᱩᱭ ᱞᱮᱱ ᱛᱟᱦᱮᱸᱫ ᱢᱤᱫ ᱫᱷᱟᱣ, ᱛᱚ ᱱᱤᱭᱟᱹ ᱫᱷᱟᱣ ᱫᱚ ᱟᱯᱮ ᱥᱟᱶ ᱥᱮᱭᱟᱨ ᱦᱩᱭᱩᱜᱼᱟ᱾ ᱛᱚᱠᱷᱚᱱ ᱫᱚ ᱤᱭᱩᱴᱩᱵᱽ ᱵᱟᱹᱧ ᱠᱚᱨᱟᱣ ᱛᱟᱦᱮᱸᱜᱼᱟ, ᱟᱨ ᱱᱤᱭᱟᱹ ᱫᱷᱟᱣ ᱡᱮᱦᱮᱛᱩ ᱤᱭᱩᱴᱩᱵᱽ ᱤᱧ ᱠᱚᱨᱟᱣᱮᱫᱼᱟ, ᱛᱚ ᱩᱱᱤ ᱥᱟᱶᱛᱮ, ᱩᱱᱤ ᱥᱟᱶ ᱧᱟᱯᱟᱢ ᱫᱚ ᱢᱤᱫᱴᱟᱝ ᱯᱤᱠᱪᱟᱨ ᱢᱟ ᱵᱟ ᱟᱥᱟᱧ ᱦᱚᱭᱛᱳ ᱡᱩᱫᱤ ᱵᱷᱤᱰᱤᱭᱳᱭ, ᱛᱟᱦᱚᱞᱮ ᱟᱯᱮ ᱥᱟᱶ ᱢᱟᱱᱮ ᱥᱮᱭᱟᱨᱤᱧ᱾ ᱯᱤᱠᱪᱟᱨ ᱢᱟ ᱛᱩᱞᱟᱹᱣ ᱜᱟᱱᱚᱜ ᱜᱮᱭᱟ, ᱠᱤᱱᱛᱩ ᱥᱚᱵ ᱥᱚᱢᱚᱭ ᱛᱚ ᱟᱨ ᱵᱷᱤᱰᱤᱭᱳ ᱫᱚ ᱡᱚᱛᱚ ᱦᱚᱲᱟᱜ ᱨᱮ ᱛᱩᱞᱟᱹᱣ ᱵᱟᱝ ᱜᱟᱱᱚᱜ ᱜᱮᱭᱟ᱾ ᱟᱨ ᱠᱟᱨᱚᱱ ᱛᱩᱞᱟᱹᱣ ᱦᱚᱪᱚᱣᱟᱜ ᱜᱮᱭᱟᱭ, ᱡᱮᱦᱮᱛᱩ ᱩᱱᱤᱭᱟᱜ ᱟᱞᱟᱫᱟ ᱛᱮ ᱥᱴᱩᱰᱤᱭᱳ ᱢᱮᱱᱟᱜᱼᱟ, ᱚᱸᱰᱮ ᱡᱟᱦᱟᱸ ᱛᱤᱱᱟᱹᱜ ᱱᱟᱢᱤ ᱫᱟᱢᱤ ᱥᱤᱝᱜᱟᱨ ᱢᱮᱱᱟᱜ ᱠᱚᱣᱟ, ᱟᱨ ᱩᱱᱤᱭᱟᱜ ᱥᱴᱩᱰᱤᱭᱳ ᱨᱮᱠᱚ ᱥᱮᱨᱮᱧ ᱜᱮᱭᱟ ᱠᱚ, ᱡᱟᱦᱟᱸ ᱛᱤᱱᱟᱹᱜ ᱢᱤᱭᱩᱡᱤᱠ ᱰᱟᱭᱨᱮᱠᱴᱚᱨ ᱠᱚ ᱢᱮᱱᱟᱜ ᱠᱚᱣᱟ, ᱛᱚ ᱚᱸᱰᱮ ᱪᱟᱞᱟᱜ ᱜᱮᱭᱟ ᱠᱚ᱾ ᱛᱚ ᱮᱱᱠᱷᱟᱱ ᱱᱤᱥᱪᱚᱭ ᱵᱷᱤᱰᱤᱭᱳ ᱦᱚᱸᱭ ᱠᱚᱨᱟᱣ ᱦᱚᱪᱚᱣᱟᱜᱼᱟ, ᱯᱤᱠᱪᱟᱨ ᱦᱚᱸᱭ ᱛᱩᱞᱟᱹᱣ ᱦᱚᱪᱚᱣᱟᱜᱼᱟ, ᱟᱥᱟᱭᱮᱫ ᱟᱹᱧ᱾ ᱛᱚ ᱚᱸᱰᱮ ᱪᱟᱞᱟᱣ ᱠᱟᱛᱮ ᱜᱮ ᱦᱟᱸᱜ ᱵᱟᱲᱟᱭᱚᱜᱼᱟ᱾ ᱛᱚ ᱮᱱᱠᱷᱟᱱ ᱢᱟ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱞᱚᱜ ᱪᱮᱱᱮᱞ ᱨᱮ, ᱟᱹᱞᱤᱧᱟᱜ ᱤᱭᱩᱴᱩᱵᱽ ᱪᱮᱱᱮᱞ ᱨᱮ, ᱛᱤᱱ ᱯᱮ ᱵᱟᱲᱟᱭ ᱧᱟᱢᱟ᱾ ᱛᱚ ᱱᱚᱜᱼᱚᱭ ᱱᱤᱛᱚᱜ ᱦᱟᱲᱟᱢᱵᱟ ᱴᱷᱮᱱ ᱪᱟᱞᱟᱜ ᱠᱟᱱᱟᱞᱤᱧ᱾ ᱪᱩᱲᱤᱫᱟᱨ ᱤᱧ ᱦᱚᱨᱚᱜ ᱞᱮᱫ ᱛᱟᱦᱮᱸᱜᱼᱟ, ᱟᱨ ᱛᱚ ᱯᱞᱮᱱ ᱪᱮᱧᱡᱽ ᱮᱱᱟ, ᱵᱟᱭᱤᱠ ᱛᱮᱞᱤᱧ ᱪᱟᱞᱟᱜᱼᱟ ᱢᱮᱱᱛᱮ᱾ ᱱᱤᱛᱚᱜ ᱫᱚ ᱪᱟᱨ ᱪᱟᱠᱟ ᱛᱮᱞᱤᱧ ᱪᱟᱞᱟᱜ ᱠᱟᱱ ᱠᱷᱟᱹᱛᱤᱨ ᱛᱮ ᱟᱵᱟᱨ ᱥᱟᱹᱲᱤ ᱦᱚᱨᱚᱜ ᱦᱩᱭᱱᱟ, ᱠᱟᱨᱚᱱ ᱡᱷᱟᱹᱞ ᱜᱮ ᱠᱷᱟᱹᱛᱤᱨ ᱛᱮ ᱪᱩᱲᱤᱫᱟᱨ ᱦᱚᱨᱚᱜ, ᱢᱟᱱᱮ ᱦᱚᱨᱚᱜᱟᱹᱧ ᱢᱮᱱᱛᱮ᱾ ᱛᱚ ᱱᱤᱛᱚᱜ ᱯᱞᱮᱱ ᱪᱮᱧᱡᱽ ᱦᱩᱭᱮᱱ ᱠᱷᱟᱹᱛᱤᱨ ᱛᱮ ᱥᱟᱹᱲᱤ ᱦᱚᱨᱚᱜ ᱦᱩᱭᱱᱟ᱾ ᱱᱤᱛᱚᱜ ᱞᱤᱧ ᱪᱟᱞᱟᱜ ᱠᱟᱱᱟ, ᱱᱤᱛᱚᱜ ᱞᱤᱧ ᱩᱰᱩᱠ ᱠᱟᱱᱟ, ᱚᱲᱟᱜ ᱴᱷᱮᱱ ᱜᱮ ᱢᱮᱱᱟᱜ ᱞᱤᱧᱟ᱾ ᱛᱚ ᱫᱮᱠᱷᱤ ᱛᱤᱨᱮᱞᱤᱧ ᱥᱮᱴᱮᱨᱚᱜ ᱠᱟᱱᱟ᱾ ᱪᱚᱞᱚ ᱛᱟᱦᱚᱞᱮ᱾ ᱱᱚᱣᱟ ᱥᱴᱩᱰᱤᱭᱳ ᱨᱮᱞᱤᱧ ᱥᱮᱴᱮᱨ ᱟᱠᱟᱱᱟ᱾ ᱢᱟᱢᱟ ᱥᱴᱩᱰᱤᱭᱳ ᱠᱟᱱᱟ ᱱᱚᱣᱟ ᱫᱚ᱾ ᱱᱩᱭ ᱜᱮ ᱵᱟᱯᱞᱟ ᱨᱮᱱᱟᱜ ᱵᱷᱤᱰᱤᱭᱳ ᱡᱩᱛ ᱞᱮᱫ ᱛᱟᱹᱞᱤᱧᱟ᱾ ᱫᱩᱲᱩᱵ ᱠᱟᱱᱟᱞᱤᱧ ᱡᱟ ᱢᱟᱨᱟᱝ ᱴᱤᱵᱷᱤ, ᱯᱨᱳᱜᱨᱟᱢ ᱜᱮᱭᱟ ᱠᱚ ᱟᱨᱠᱤ᱾ ᱥᱤᱰᱤ ᱵᱟᱝ᱾ ᱧᱮᱞ ᱢᱮ ᱥᱮ᱾ ᱟᱨ ᱱᱚᱜᱼᱚᱭ ᱱᱤᱛᱚᱜ ᱫᱚᱞᱤᱧ ᱫᱩᱲᱩᱵ ᱟᱠᱟᱱ ᱜᱮᱭᱟ ᱦᱟᱲᱟᱢᱵᱟ ᱥᱴᱩᱰᱤᱭᱳ ᱨᱮ᱾ ᱛᱚ ᱟᱹᱞᱤᱧᱟᱜ ᱵᱷᱤᱰᱤᱭᱳ ᱠᱚᱯᱤᱜ ᱠᱟᱱ ᱜᱮᱭᱟ, ᱛᱚ ᱚᱱᱟᱛᱮ ᱱᱚᱜᱼᱚᱭ ᱛᱟᱞᱟᱝ ᱵᱟᱝ, ᱢᱤᱫᱴᱟᱝ ᱮᱞᱵᱟᱢ ᱡᱩᱛ ᱦᱩᱭᱩᱜ ᱠᱟᱱᱟ, ᱛᱚ ᱱᱮᱠᱥᱴ ᱛᱟᱦᱮᱱ ᱛᱟᱵᱚᱱ ᱯᱮ᱾ ᱦᱳᱭ, ᱢᱤᱫᱴᱟᱝ ᱵᱷᱤᱰᱤᱭᱳ ᱮᱞᱵᱟᱢ ᱡᱩᱛ ᱦᱩᱭᱩᱜ ᱠᱟᱱᱟ᱾ ᱠᱟᱢᱤᱝ ᱟᱨᱠᱤ᱾ ᱠᱟᱢᱤᱝ ᱥᱩᱱ, ᱠᱟᱢᱤᱝ ᱥᱩᱱ᱾ ᱠᱟᱢᱤᱝ ᱥᱩᱱ ᱨᱮ ᱛᱟᱦᱮᱱ ᱠᱟᱱᱟ᱾ ᱛᱚ ᱦᱮᱸ, ᱠᱟᱢᱤᱝ ᱥᱩᱱ ᱛᱟᱦᱮᱱ ᱠᱟᱱᱟ, ᱵᱷᱤᱰᱤᱭᱳ ᱮᱞᱵᱟᱢ ᱡᱩᱛᱩᱜ ᱞᱟᱹᱜᱤᱫᱼᱟ᱾ ᱛᱚ ᱥᱟᱶᱛᱮ ᱛᱟᱦᱮᱱ ᱯᱮ ᱡᱚᱛᱚ ᱱᱟᱦᱟᱜ, ᱱᱚᱣᱟ ᱵᱞᱚᱜ ᱨᱮ ᱥᱟᱶᱛᱮ ᱯᱮ ᱛᱟᱦᱮᱸ ᱞᱮᱱᱠᱷᱟᱱ ᱜᱮᱯᱮ ᱵᱟᱲᱟᱭ ᱧᱟᱢᱟ᱾ ᱟᱨ ᱱᱚᱜᱼᱚᱭ ᱛᱟᱨᱟ ᱥᱴᱩᱰᱤᱭᱳ, ᱚᱸᱰᱮ ᱵᱷᱤᱛᱤᱨ ᱫᱚᱠᱚ ᱥᱮᱨᱮᱧ ᱜᱮᱭᱟ ᱠᱚ᱾ ᱟᱨ ᱱᱚᱰᱮ ᱫᱚ ᱡᱚᱛᱚ ᱢᱤᱣᱡᱤᱠ᱾ ᱱᱚᱜᱼᱚᱭ ᱛᱟᱨᱟ᱾ ᱟᱨ ᱟᱹᱞᱤᱧ ᱞᱤᱧ ᱳᱭᱮᱴᱤᱝ ᱮᱜᱼᱟ ᱛᱤᱨᱮ ᱟᱹᱞᱤᱧᱟᱜ ᱡᱤᱱᱤᱥ ᱠᱩᱲᱟᱹᱜᱼᱟ᱾ ᱛᱚ ᱱᱚᱜᱼᱚ ᱱᱚᱝᱠᱟ ᱫᱩᱲᱩᱵ ᱦᱩᱭ ᱠᱟᱱᱟ, ᱪᱟ ᱠᱚ ᱧᱩ ᱦᱩᱭᱱᱟ ᱱᱤᱛᱚᱜ ᱜᱮ᱾ ᱟᱹᱰᱤ ᱜᱟᱱ ᱵᱟᱡᱟᱜ ᱠᱟᱱᱟ, ᱟᱨᱚ ᱪᱟᱞᱟᱣ ᱦᱩᱭᱩᱜᱼᱟ ᱚᱲᱟᱜ ᱥᱮᱱ᱾ ᱛᱚ ᱛᱤᱱᱟᱹᱜ ᱵᱟᱡᱟᱜ ᱠᱟᱱᱟ?